ᱡᱚᱦᱟᱨ ᱥᱟᱱᱟᱢ ᱠᱚ᱾ ᱛᱮᱦᱮᱧ ᱫᱚ ᱟᱯᱮ ᱠᱚ ᱥᱟᱢᱟᱝ ᱨᱮ ᱢᱚᱰᱟᱞᱥ ᱨᱮᱱᱟᱜ ᱪᱮᱯᱴᱟᱨ ᱤᱧ ᱟᱹᱜᱩ ᱟᱠᱟᱫᱼᱟ᱾ ᱛᱚ ᱢᱚᱰᱟᱞᱥ ᱫᱚ ᱪᱮᱫ ᱠᱟᱱᱟ? ᱢᱚᱰᱟᱞᱥ ᱫᱚ ᱦᱩᱭᱩᱜ ᱠᱟᱱᱟ ᱜᱨᱟᱢᱟᱨ ᱨᱮᱱᱟᱜ ᱜᱮ ᱢᱤᱫᱴᱟᱝ ᱯᱟᱨᱴ ᱠᱟᱱᱟ, ᱡᱟᱦᱟᱸ ᱫᱚ ᱦᱩᱭᱩᱜ ᱠᱟᱱᱟ ᱦᱮᱞᱯᱤᱝ ᱨᱮᱱᱟᱜ ᱡᱟᱦᱟᱸ ᱥᱮᱱᱥ ᱛᱟᱦᱮᱱ ᱠᱟᱱᱟ, ᱚᱱᱟᱭ ᱠᱚᱨᱟᱣ ᱮᱫᱟ᱾ ᱛᱚ ᱱᱚᱣᱟ ᱢᱚᱰᱟᱞᱥ ᱟᱛᱮ ᱫᱚ ᱪᱮᱫ ᱠᱚᱵᱚᱱ ᱪᱤᱠᱟᱹ ᱫᱟᱲᱮᱭᱟᱜᱼᱟ ᱟᱨ ᱦᱮᱞᱯᱤᱝ ᱢᱟᱱᱮ ᱫᱚ ᱪᱮᱫ ᱠᱟᱱᱟ? ᱮᱠᱪᱩᱭᱮᱞᱤ ᱦᱩᱭᱩᱜ ᱠᱟᱱᱟ, ᱡᱚᱠᱷᱚᱱ ᱟᱵᱚ ᱠᱚᱱᱴᱤᱱᱤᱭᱩᱥ ᱴᱮᱱᱥ ᱵᱚᱱ ᱪᱟᱞᱟᱜ ᱠᱟᱱᱟ, ᱩᱱ ᱥᱚᱢᱚᱭ ᱡᱟᱦᱟᱸ ᱮᱢ, ᱤᱡ, ᱟᱨ, ᱣᱟᱡ, ᱣᱮᱨ ᱱᱚᱝᱠᱟᱱᱟᱜ ᱣᱟᱨᱰ ᱠᱚ ᱛᱟᱦᱮᱸ ᱠᱟᱱᱟ, ᱩᱱᱠᱩ ᱫᱚ, ᱚᱱᱟ ᱠᱚᱫᱚ ᱦᱩᱭᱩᱜ ᱠᱟᱱᱟ ᱚᱠᱡᱤᱞᱤᱭᱟᱨᱤ ᱵᱷᱟᱨᱵ᱾ ᱚᱠᱡᱤᱞᱤᱭᱟᱨᱤ ᱵᱷᱟᱨᱵ ᱡᱮᱢᱚᱱ ᱢᱮᱱ ᱵᱷᱟᱨᱵ ᱮ ᱥᱟᱦᱟᱡᱽᱡᱚᱭᱮ ᱠᱟᱱᱟ ᱥᱮ ᱦᱮᱞᱯᱤᱝ ᱮ ᱠᱟᱱᱟ, ᱤᱱᱟᱹ ᱠᱷᱟᱹᱛᱤᱨ ᱦᱮᱞᱯᱤᱝ ᱥᱮ ᱚᱠᱡᱤᱞᱤᱭᱟᱨᱤ ᱢᱮᱱᱚᱜ ᱠᱟᱱᱟ᱾ ᱛᱚ ᱢᱚᱰᱟᱞᱥ ᱦᱚᱸ, it is also an auxiliary verb, ᱱᱚᱣᱟ ᱦᱚᱸ ᱚᱠᱡᱤᱞᱤᱭᱟᱨᱤ ᱜᱮ ᱠᱟᱱᱟ, ᱵᱟᱴ ᱱᱚᱣᱟ ᱫᱚ ᱦᱩᱭᱩᱜ ᱠᱟᱱᱟ ᱥᱮᱱᱥ ᱠᱟᱹᱴᱤᱡ ᱰᱤᱯᱷᱟᱨᱮᱱᱴ ᱠᱟᱱᱟ᱾ ᱪᱮᱫ ᱨᱮᱱᱟᱜ ᱥᱮᱱᱥ? ᱱᱮᱥᱮᱥᱟᱨᱤ, ᱚᱱᱟ ᱥᱮᱱᱴᱮᱱᱥ, ᱚᱱᱟ ᱡᱟᱦᱟᱸ ᱞᱟᱹᱭᱚᱜ ᱠᱟᱱᱟ, ᱚᱱᱟ ᱛᱤᱱᱟᱹᱜ ᱡᱟᱹᱨᱩᱨᱤᱭᱟ, ᱚᱱᱟ ᱨᱮᱱᱟᱜ ᱛᱤᱱᱟᱹᱜ ᱯᱚᱥᱤᱵᱤᱞᱤᱴᱤ ᱢᱮᱱᱟᱜᱼᱟ, ᱢᱟᱱᱮ ᱦᱩᱭᱩᱜᱼᱟ ᱵᱟᱝ ᱦᱩᱭᱩᱜᱼᱟ, ᱚᱱᱟ ᱛᱤᱱᱟᱹᱜ ᱦᱩᱭ ᱫᱟᱲᱮᱭᱟᱜᱼᱟ᱾ ᱛᱚ ᱱᱚᱣᱟ ᱠᱚ ᱡᱟᱦᱟᱸ ᱨᱮ ᱥᱮᱱᱥ ᱮ ᱛᱮᱭᱟᱨ ᱫᱟ, ᱚᱱᱠᱟᱱᱟᱜ ᱣᱟᱨᱰᱥ ᱠᱚᱫᱚ ᱦᱩᱭᱩᱜ ᱠᱟᱱᱟ ᱢᱚᱰᱟᱞᱥ᱾ ᱵᱮᱥᱤᱠᱟᱞᱤ ᱟᱵᱚ ᱴᱷᱮᱱ ᱫᱚ 11 ᱨᱚᱠᱚᱢᱟᱜ ᱥᱮ 11 ᱨᱚᱠᱚᱢᱟᱜ ᱢᱚᱰᱟᱞᱥ ᱛᱟᱦᱮᱱ ᱠᱟᱱᱟ᱾ ᱱᱚᱰᱮ ᱫᱚ 10ᱴᱤᱧ ᱚᱞ ᱟᱠᱟᱫᱼᱟ, ᱟᱨ ᱢᱤᱫᱴᱟᱝ ᱡᱟᱦᱟᱸ ᱢᱮᱱᱟᱜᱼᱟ, ᱚᱱᱟ ᱫᱚᱧ ᱞᱟᱹᱭ ᱟᱯᱮᱭᱟ᱾ ᱯᱞᱤᱡ ᱵᱷᱤᱰᱤᱭᱳ ᱨᱮᱱᱟᱜ ᱞᱟᱥᱴ ᱫᱷᱟᱹᱵᱤᱡ ᱛᱟᱦᱮᱱ ᱯᱮ᱾ ᱛᱚ ᱱᱚᱰᱮ ᱧᱮᱞ ᱯᱮ, ᱡᱟᱦᱟᱸ ᱧᱩᱛᱩᱢ ᱠᱚ ᱠᱟᱱᱟ, ᱚᱱᱟ ᱞᱟᱦᱟᱧ ᱞᱟᱹᱭ ᱞᱮᱜᱮ᱾ ᱠᱮᱱ, ᱠᱩᱰ᱾ ᱥᱮᱱᱴᱮᱱᱥ ᱮᱦᱚᱵ ᱞᱮᱱᱠᱷᱟᱱ ᱜᱮ, ᱠᱞᱟᱥ 1 ᱞᱮᱵᱮᱞ ᱠᱷᱚᱱ ᱜᱮ, ᱡᱚᱠᱷᱚᱱ ᱜᱮ ᱡᱟᱦᱟᱸᱭ ᱜᱤᱫᱽᱨᱟᱹ ᱤᱝᱞᱤᱥ ᱥᱯᱤᱠᱤᱝ ᱮ ᱮᱦᱚᱵᱟ, ᱥᱯᱳᱠᱮᱱ ᱤᱝᱞᱤᱥ ᱨᱮ ᱪᱟᱞᱟᱜ ᱠᱟᱱᱟᱭ, ᱩᱱᱤ ᱫᱚ ᱱᱚᱣᱟ ᱣᱟᱨᱰᱥ ᱠᱚᱫᱚ ᱦᱟᱢᱮᱥᱟᱭ ᱧᱮᱞ ᱟᱠᱟᱫ ᱜᱮᱭᱟ᱾ ᱵᱟᱴ ᱪᱮᱫᱟᱜ, ᱪᱮᱫ ᱞᱟᱹᱜᱤᱫ, ᱚᱠᱟ ᱡᱟᱭᱜᱟ ᱨᱮ ᱵᱮᱵᱚᱦᱟᱨᱚᱜᱼᱟ, ᱚᱱᱟᱜᱮ ᱵᱮᱥ ᱞᱮᱠᱟ ᱵᱚᱱ ᱵᱟᱰᱟᱭ ᱞᱮᱜᱮ᱾ Can, could, shall, should, will, would, may, might, have to, ought to. ᱛᱚ ᱱᱚᱣᱟ ᱫᱚ ᱢᱚᱰᱟᱞᱥ ᱠᱟᱱᱟ᱾ ᱛᱚ ᱪᱮᱫ ᱞᱮᱠᱟ ᱠᱟᱛᱮ ᱵᱚᱱ ᱵᱮᱵᱚᱦᱟᱨᱟ? ᱡᱟᱦᱟᱸ ᱡᱟᱭᱜᱟ ᱨᱮ ᱠᱮᱱ ᱛᱟᱦᱮᱱ ᱠᱟᱱᱟ, ᱠᱮᱱ ᱢᱚᱰᱟᱞ ᱢᱟᱱᱮ ᱦᱩᱭᱩᱜ ᱠᱟᱱᱟ ᱢᱮᱱ ᱵᱷᱟᱨᱵ ᱢᱤᱫᱴᱟᱝ, ᱡᱟᱦᱟᱸ ᱥᱟᱯᱳᱡᱤᱝᱞᱤ ᱥᱩᱭᱢᱤᱝ, ᱯᱟᱭᱨᱟᱜ, ᱚᱱᱟᱭ ᱵᱟᱰᱟᱭᱟᱭ᱾ ᱛᱚ ᱚᱱᱟ ᱥᱩᱭᱢᱤᱝ ᱣᱟᱨᱰ ᱞᱟᱦᱟᱨᱮ ᱡᱩᱫᱤ ᱠᱮᱱ ᱮ ᱥᱮᱴᱟ, ᱠᱮᱱ ᱮ ᱵᱟᱹᱭᱥᱟᱹᱣᱟ, ᱛᱟᱦᱞᱮ ᱚᱱᱟ ᱨᱮᱱᱟᱜ ᱥᱮᱱᱥ ᱦᱩᱭᱩᱜ ᱠᱟᱱᱟ ᱡᱮ ᱪᱮᱫ? I can swim, ᱤᱧᱤᱧ ᱫᱟᱲᱮᱭᱟᱜ ᱠᱟᱱᱟ᱾ ᱛᱚ ᱠᱮᱱ ᱢᱤᱱ ᱫᱚ ᱦᱩᱭᱩᱜ ᱠᱟᱱᱟ ᱮᱵᱤᱞᱤᱴᱤ, ᱫᱟᱲᱮᱭᱟᱜ ᱡᱟᱦᱟᱸ ᱯᱷᱤᱞᱤᱝ ᱛᱟᱦᱮᱱ ᱠᱟᱱᱟ, ᱚᱱᱟ ᱜᱮ ᱦᱩᱭᱩᱜ ᱠᱟᱱᱟ ᱠᱮᱱ᱾ ᱯᱨᱮᱡᱮᱱᱴ ᱴᱮᱱᱥ ᱨᱮ ᱛᱟᱦᱮᱱ ᱠᱟᱱᱟ ᱚᱱᱟ ᱫᱚ᱾ ᱟᱨ ᱚᱱᱟ ᱡᱤᱱᱤᱥ ᱜᱮ ᱦᱩᱭᱩᱜ ᱠᱟᱱᱟ, ᱡᱩᱫᱤ ᱯᱟᱥᱴ ᱴᱮᱱᱥ ᱨᱮᱵᱚᱱ ᱵᱮᱵᱚᱦᱟᱨᱟ, ᱩᱱᱠᱷᱟᱱ ᱫᱚ ᱠᱩᱰ ᱦᱩᱭᱩᱜᱼᱟ᱾ ᱚᱯᱷᱠᱳᱨᱥ, ᱱᱚᱣᱟ ᱨᱮᱱᱟᱜ ᱟᱨᱚ ᱰᱤᱴᱮᱞᱤᱝ ᱠᱚ ᱢᱮᱱᱟᱜᱼᱟ, ᱡᱟᱦᱟᱸ ᱰᱤᱴᱮᱞᱤᱝ ᱫᱚ ᱟᱞᱟᱜᱽ ᱟᱞᱟᱜᱽ ᱠᱟᱛᱮ ᱯᱚᱨᱮ ᱯᱚᱨᱮᱱᱟᱜ ᱵᱷᱤᱰᱤᱭᱳ ᱨᱤᱧ ᱛᱮᱭᱟᱨ ᱮᱫᱟ᱾ ᱱᱚᱰᱮ ᱫᱚ ᱵᱮᱥᱤᱠ ᱢᱤᱫᱴᱟᱝ ᱟᱭᱰᱤᱭᱟᱧ ᱮᱢ ᱞᱮᱜᱮ ᱡᱮ ᱢᱚᱰᱟᱞᱥ ᱫᱚ ᱪᱮᱫ ᱠᱚ ᱠᱟᱱᱟ᱾ ᱛᱚ ᱠᱩᱰ ᱡᱟᱦᱟᱸ ᱠᱟᱱᱟ, ᱠᱩᱰ ᱫᱚ ᱦᱩᱭᱩᱜ ᱠᱟᱱᱟ ᱚᱱᱟ ᱠᱮᱱ ᱨᱮᱱᱟᱜ ᱜᱮ ᱯᱟᱥᱴ ᱴᱮᱱᱥ ᱨᱮ᱾ ᱢᱤᱫ ᱥᱚᱢᱚᱭ ᱤᱧ ᱠᱚᱨᱟᱣ ᱫᱟᱲᱮᱭᱟᱜ ᱛᱟᱦᱮᱱᱟ, ᱩᱱ ᱥᱚᱢᱚᱭ ᱡᱩᱫᱤ ᱱᱚᱝᱠᱟᱱᱟᱜ ᱥᱮᱱᱴᱮᱱᱥ ᱛᱟᱦᱮᱱᱟ, I could swim, ᱤᱧᱤᱧ ᱯᱟᱭᱨᱟ ᱫᱟᱲᱮᱭᱟᱜ ᱛᱟᱦᱮᱱᱟ, when I was young, ᱡᱚᱠᱷᱚᱱ ᱠᱟᱹᱴᱤᱡ ᱠᱚᱢ ᱩᱢᱮᱨ ᱛᱟᱦᱮᱸ ᱠᱟᱱ ᱛᱤᱧᱟᱹ, ᱣᱮᱱ ᱤᱧ ᱠᱚᱢ ᱵᱚᱭᱮᱥ ᱛᱟᱦᱮᱸ ᱠᱟᱱᱟ, ᱠᱟᱹᱴᱤᱡ ᱤᱧ ᱛᱟᱦᱮᱸ ᱠᱟᱱᱟ, ᱦᱩᱰᱤᱧ ᱤᱧ ᱛᱟᱦᱮᱸ ᱠᱟᱱᱟ, ᱩᱱ ᱥᱚᱢᱚᱭ ᱠᱩᱰ ᱵᱮᱵᱚᱦᱟᱨ ᱜᱟᱱᱚᱜᱼᱟ᱾ I could swim when I was young. Same, ᱥᱮᱞ ᱟᱨ ᱣᱤᱞ, ᱱᱚᱣᱟ ᱫᱚ ᱵᱟᱱᱟᱨ ᱜᱮ ᱢᱤᱫ ᱨᱚᱠᱚᱢᱟᱜ ᱡᱤᱱᱤᱥ ᱜᱮ ᱠᱟᱱᱟ᱾ ᱥᱮᱞ ᱮᱱᱰ will, ᱚᱱᱟ ᱫᱚ ᱵᱟᱱᱟᱨ ᱜᱮ ᱦᱩᱭᱩᱜ ᱠᱟᱱᱟ ᱯᱷᱤᱭᱩᱪᱟᱨ ᱨᱮᱱᱟᱜ ᱣᱟᱨᱰ ᱠᱟᱱᱟ, ᱡᱟᱦᱟᱸ ᱥᱟᱡᱮᱥᱴᱤᱵᱷ ᱣᱟᱨᱰ ᱠᱟᱱᱟ, ᱯᱷᱤᱭᱩᱪᱟᱨ ᱤᱧ ᱫᱟᱲᱮᱭᱟᱜᱼᱟ᱾ ᱱᱚᱣᱟ ᱡᱮᱢᱚᱱ ᱱᱤᱛᱚᱜ ᱤᱧ ᱫᱟᱲᱮᱭᱟᱜ ᱠᱟᱱᱟ, ᱱᱚᱣᱟ ᱵᱟᱨᱭᱟ ᱫᱚ ᱦᱩᱭᱩᱜ ᱠᱟᱱᱟ ᱯᱷᱤᱭᱩᱪᱟᱨ ᱤᱧ ᱫᱟᱲᱮᱭᱟᱜ ᱠᱟᱱᱟ᱾ ᱥᱮᱞ ᱫᱚ ᱦᱩᱭᱩᱜ ᱠᱟᱱᱟ ᱟᱭ ᱮᱱᱰ ᱣᱤ ᱥᱟᱶ ᱤᱭᱩᱡᱚᱜ ᱠᱟᱱᱟ, ᱮᱱᱰ ᱵᱟᱠᱤ ᱡᱟᱦᱟᱸ ᱡᱟᱦᱟᱸ ᱛᱟᱦᱮᱱ ᱠᱟᱱᱟ ᱯᱨᱚᱱᱟᱣᱩᱱᱥ ᱠᱚ, ᱟᱭ ᱣᱤ ᱵᱟᱫ ᱠᱟᱛᱮ, ᱡᱮᱢᱚᱱ ᱭᱩ, ᱦᱤ, ᱫᱮ, ᱚᱱᱟ ᱡᱟᱭᱜᱟ ᱠᱚᱨᱮ ᱫᱚ will ᱛᱟᱦᱮᱱ ᱠᱟᱱᱟ᱾ ᱵᱟᱱᱟᱨ ᱜᱮ ᱦᱩᱭᱩᱜ ᱠᱟᱱᱟ future suggestion. Like, I shall go to the market. ᱴᱷᱤᱠ ᱜᱮᱭᱟ, I shall go to the market. ᱱᱤᱛᱚᱜ ᱫᱚ ᱵᱟᱝ, ᱯᱚᱨᱮ ᱛᱤᱧ ᱪᱟᱞᱟᱜ ᱠᱟᱱᱟ᱾ He will come to my place. ᱩᱱᱤ ᱤᱧᱟᱹᱜ ᱚᱲᱟᱜ ᱛᱮ ᱦᱤᱡᱩᱜ ᱟᱭ᱾ ᱟᱹᱣᱨᱤ ᱦᱤᱡᱩᱜ ᱟᱭ, ᱵᱟᱴ ᱮ ᱦᱤᱡᱩᱜᱼᱟ᱾ ᱛᱚ ᱚᱱᱟ ᱯᱷᱤᱭᱩᱪᱟᱨ ᱵᱩᱡᱷᱟᱹᱣ ᱦᱚᱪᱚ ᱞᱟᱹᱜᱤᱫ ᱜᱮ I will go. ᱜᱳ ᱦᱩᱭᱩᱜ ᱠᱟᱱᱟ ᱢᱮᱱ ᱵᱷᱟᱨᱵ᱾ ᱜᱳ ᱫᱚ ᱪᱮᱫ? I shall go, ᱯᱚᱨᱮ ᱛᱤᱧ ᱪᱟᱞᱟᱜᱼᱟ᱾ ᱛᱟᱦᱞᱮ ᱚᱱᱟ ᱜᱳ ᱥᱟᱶ ᱡᱚᱠᱷᱚᱱ ᱥᱮᱞ ᱵᱮᱵᱚᱦᱟᱨᱚᱜ ᱠᱟᱱᱟ, ᱢᱮᱱ ᱵᱷᱟᱨᱵ ᱢᱟ ᱜᱳ ᱛᱟᱦᱮᱸ ᱠᱟᱱᱟ, ᱮᱱᱰ ᱥᱮᱞ ᱫᱟᱨᱟᱭ ᱛᱮᱫᱚ ᱯᱷᱤᱭᱩᱪᱟᱨ ᱨᱮᱱᱟᱜ ᱦᱮᱞᱯᱤᱝ ᱵᱩᱡᱷᱟᱹᱣ ᱮᱱᱟ ᱡᱮ ᱯᱷᱤᱭᱩᱪᱟᱨ ᱨᱮ ᱦᱩᱭᱩᱜ ᱠᱟᱱᱟ᱾ ᱛᱚ ᱱᱚᱣᱟ ᱫᱚ ᱦᱩᱭᱩᱜ ᱠᱟᱱᱟ ᱯᱷᱤᱭᱩᱪᱟᱨ ᱥᱟᱡᱮᱥᱚᱱ ᱞᱟᱹᱜᱤᱫ᱾ ᱱᱮᱠᱥᱴ ᱦᱩᱭᱩᱜ ᱠᱟᱱᱟ should and would. ᱱᱚᱣᱟ ᱫᱚ ᱚᱱᱟ ᱨᱮᱱᱟᱜ ᱯᱟᱥᱴ ᱫᱚ ᱵᱟᱝ ᱠᱟᱱᱟ᱾ ᱥᱩᱰ ᱦᱩᱭᱩᱜ ᱠᱟᱱᱟ ᱢᱤᱫᱴᱟᱝ advice. You should talk to your seniors, you should do your work. ᱥᱩᱰ ᱢᱟᱱᱮ ᱦᱩᱭᱩᱜ ᱠᱟᱱᱟ, ᱰᱩ ᱫᱚ ᱛᱟᱦᱮᱱ ᱠᱟᱱᱟ, ᱡᱟᱦᱟᱸ ᱜᱮ ᱛᱟᱦᱮᱱ ᱠᱟᱱᱟ, ᱚᱱᱟ ᱫᱚ ᱢᱮᱱ ᱵᱷᱟᱨᱵ, ᱵᱟᱴ ᱚᱱᱟ ᱵᱷᱟᱨᱵ ᱥᱟᱶᱛᱮ ᱡᱩᱫᱤ ᱥᱩᱰ ᱵᱮᱵᱚᱦᱟᱨᱚᱜ ᱠᱟᱱᱟ, ᱥᱩᱰ ᱦᱩᱭᱩᱜ ᱠᱟᱱᱟ ᱢᱤᱫᱴᱟᱝ ᱮᱰᱵᱷᱟᱭᱡᱟᱨᱤ ᱣᱟᱨᱰ, ᱢᱤᱫᱴᱟᱝ ᱮᱰᱵᱷᱟᱭᱤᱥ, ᱢᱤᱫᱴᱟᱝ ᱱᱚᱣᱟ ᱵᱷᱟᱜᱮ ᱡᱟᱦᱟᱸ ᱮᱰᱵᱷᱟᱭᱤᱥ ᱦᱩᱭᱩᱜ ᱠᱟᱱᱟ ᱡᱮ ᱱᱚᱣᱟ ᱠᱚᱨᱟᱣ ᱩᱪᱤᱛ ᱛᱟᱢ, ᱱᱚᱣᱟ ᱩᱪᱤᱛ ᱵᱩᱡᱷᱟᱹᱣ ᱞᱟᱹᱜᱤᱫ ᱜᱮ ᱥᱩᱰ ᱫᱚ ᱤᱭᱩᱡᱚᱜ ᱠᱟᱱᱟ᱾ Like, you should do your work. ᱟᱢ ᱫᱚ ᱟᱢᱟᱜ ᱠᱟᱹᱢᱤ ᱠᱚᱨᱟᱣ ᱞᱟᱹᱠᱛᱤᱭᱟᱢᱟ, ᱞᱟᱹᱠᱛᱤ᱾ That is the thing, advice ᱮᱢᱚᱜ ᱠᱟᱱᱟ᱾ ᱩᱰ ᱫᱚ ᱦᱩᱭᱩᱜ ᱠᱟᱱᱟ ᱢᱤᱫᱴᱟᱝ ᱯᱳᱞᱟᱭᱤᱴ ᱨᱤᱠᱩᱭᱮᱥᱴ ᱞᱮᱠᱟ ᱛᱮᱦᱚᱸ ᱤᱭᱩᱡᱽ ᱜᱟᱱᱚᱜ ᱠᱟᱱᱟ᱾ ᱩᱰ, ᱨᱤᱠᱩᱭᱮᱥᱴ, ᱢᱟᱱᱮ ᱡᱟᱦᱟᱸᱭ ᱢᱤᱫᱴᱟᱝ ᱟᱨᱫᱟᱥᱮᱢ ᱫᱚᱦᱚᱭᱮᱫᱟ ᱡᱟᱦᱟᱸ ᱴᱷᱮᱱ ᱜᱮ, ᱠᱚᱥᱪᱮᱱ ᱞᱮᱠᱟᱛᱮ ᱤᱭᱩᱡᱽ ᱜᱟᱱᱚᱜᱼᱟ ᱡᱮ, "Would you do this work? I am not sure. Will you do this?" ᱦᱩᱭᱩᱜ ᱠᱟᱱᱟ, will you ᱛᱮᱦᱚᱸ ᱜᱟᱱᱚᱜ ᱠᱟᱱᱟ, ᱣᱩᱰ ᱭᱩ ᱛᱮᱦᱚᱸ ᱜᱟᱱᱚᱜᱼᱟ᱾ "Will you do this work?" ᱩᱱ ᱫᱚ ᱦᱩᱭᱩᱜ ᱠᱟᱱᱟ ᱠᱟᱹᱴᱤᱡ ᱤᱱᱯᱷᱚᱨᱢᱟᱞ, ᱢᱤᱱᱥ ᱩᱱᱟᱹᱜ ᱨᱮᱥᱯᱮᱠᱴ ᱵᱟᱝ, ᱠᱟᱹᱴᱤᱡ ᱤᱱᱯᱷᱚᱨᱢᱟᱞ ᱣᱮ ᱛᱮ, "Will you do this?" R "Would you do this?" ᱠᱟᱛᱮ ᱡᱩᱫᱤ ᱞᱟᱹᱭᱚᱜ ᱠᱟᱱᱟ ᱥᱮᱢ ᱥᱮᱱᱴᱮᱱᱥ ᱜᱮ, ᱩᱱ ᱫᱚ ᱠᱟᱹᱴᱤᱡ ᱯᱷᱚᱨᱢᱟᱞ, ᱠᱟᱹᱴᱤᱡ ᱨᱮᱥᱯᱮᱠᱴ ᱚᱱᱟ ᱡᱤᱱᱤᱥ ᱛᱟᱦᱮᱱ ᱠᱟᱱᱟ᱾ ᱛᱚ ᱣᱩᱰ ᱦᱩᱭᱩᱜ ᱠᱟᱱᱟ ᱯᱳᱞᱟᱭᱤᱴ ᱨᱤᱠᱩᱭᱮᱥᱴ ᱞᱟᱹᱜᱤᱫ᱾ ᱱᱮᱠᱥᱴ ᱫᱚ ᱦᱩᱭᱩᱜ ᱠᱟᱱᱟ ᱢᱮ ᱮᱱᱰ ᱢᱟᱭᱤᱴ᱾ ᱢᱮ ᱫᱚ ᱦᱩᱭᱩᱜ ᱠᱟᱱᱟ ᱯᱳᱞᱟᱭᱤᱴ ᱯᱟᱨᱢᱤᱥᱚᱱ᱾ ᱠᱞᱟᱥ ᱨᱮ ᱟᱹᱰᱤ ᱦᱚᱲ ᱠᱚ ᱞᱟᱹᱭᱟ, ᱟᱹᱰᱤ ᱜᱤᱫᱽᱨᱟᱹ ᱜᱮᱠᱚ ᱞᱟᱹᱭᱟ, "May I go to toilet?" ᱱᱚᱣᱟ ᱡᱤᱱᱤᱥ ᱫᱚ ᱟᱹᱰᱤ ᱠᱚᱢᱚᱱ ᱜᱮᱭᱟ᱾ ᱩᱱ ᱫᱚ ᱦᱩᱭᱩᱜ ᱠᱟᱱᱟ, "Can I go to the toilet?" ᱚᱱᱟ ᱦᱚᱸ ᱜᱟᱱᱚᱜᱼᱟ, and "May I go to the toilet?" ᱚᱱᱟ ᱦᱚᱸ ᱜᱟᱱᱚᱜᱼᱟ᱾ ᱠᱮᱱ ᱫᱚ ᱦᱩᱭᱩᱜ ᱠᱟᱱᱟ ᱠᱟᱹᱴᱤᱡ ᱤᱱᱯᱷᱚᱨᱢᱟᱞ ᱣᱮ ᱛᱮ᱾ ᱤᱱᱯᱷᱚᱨᱢᱟᱞ ᱢᱤᱱᱥ ᱡᱟᱥᱴ ᱢᱤᱫᱴᱟᱝ ᱦᱩᱭᱱᱟ, ᱨᱚᱲ ᱠᱮᱜᱼᱟᱹᱧ, ᱞᱟᱹᱭ ᱠᱮᱜᱼᱟᱹᱧ, ᱪᱟᱞᱟᱣ ᱫᱟᱲᱮᱭᱟᱜᱼᱟᱹᱧ, ᱦᱳᱭ ᱵᱟᱝᱠᱷᱟᱱ ᱵᱟᱝ ᱮ ᱞᱟᱹᱭ ᱠᱮᱜᱼᱟ᱾ ᱵᱟᱴ ᱢᱮ ᱫᱟᱨᱟᱭ ᱛᱮ ᱡᱚᱠᱷᱚᱱ ᱱᱚᱝᱠᱟᱱᱟᱜ ᱥᱮᱱᱴᱮᱱᱥ ᱛᱮᱭᱟᱨᱚᱜᱼᱟ, ᱢᱮ ᱫᱚ ᱦᱩᱭᱩᱜ ᱠᱟᱱᱟ ᱠᱟᱹᱴᱤᱡ ᱯᱷᱚᱨᱢᱟᱞ, ᱠᱟᱹᱴᱤᱡ ᱵᱷᱚᱫᱨᱚ, ᱠᱟᱹᱴᱤᱡ ᱵᱮᱥᱤ ᱥᱴᱨᱮᱥ ᱠᱟᱛᱮ, ᱠᱟᱹᱴᱤᱡ ᱵᱮᱥ ᱯᱚᱨᱤᱵᱮᱥᱚᱱ ᱠᱟᱛᱮ ᱡᱟᱦᱟᱸ ᱦᱩᱭᱩᱜ ᱠᱟᱱᱟ, good way of presenting the sentence. ᱛᱚ that is the may. May I do this work? May I help you? Can I help you ᱦᱩᱭᱩᱜ ᱠᱟᱱᱟ, ᱤᱧ ᱠᱤ ᱟᱢᱤᱧ ᱜᱚᱲᱚ ᱟᱢᱟ? And may I help you? मैं क्या कर सकती हूँ? ᱡᱟᱥᱴ ᱢᱤᱫᱴᱟᱝ ᱯᱷᱚᱨᱢᱟᱞ ᱣᱮ ᱛᱮ, ᱢᱤᱫᱴᱟᱝ ᱵᱮᱥ ᱞᱮᱠᱟᱛᱮ᱾ ᱛᱚ that is the thing, may. You may do the work, you may read my lessons. पढ़ सकते हो अच्छे से, you can, that is ability, पढ़ ही सकते हो। एंड you मे, हाँ पढ़ो, थोड़ा अच्छा लगेगा, पढ़ सकते हो, that is may. Might, might ᱦᱩᱭᱩᱜ ᱠᱟᱱᱟ week possibility. He might come to my place, ᱢᱟᱱᱮ ᱦᱩᱭ ᱫᱟᱲᱮᱭᱟᱜᱼᱟ ᱦᱤᱡᱩᱜ ᱟᱭ, ᱢᱤᱫᱴᱟᱝ ᱯᱚᱥᱤᱵᱤᱞᱤᱴᱤ, ᱵᱟᱴ ᱢᱤᱫᱴᱟᱝ ᱣᱤᱠ ᱯᱚᱥᱤᱵᱤᱞᱤᱴᱤ᱾ ᱢᱤᱫᱴᱟᱝ ᱫᱚ ᱦᱩᱭᱩᱜ ᱠᱟᱱᱟ ᱥᱴᱨᱚᱝ ᱯᱚᱥᱤᱵᱤᱞᱤᱴᱤ᱾ ᱥᱴᱨᱚᱝ ᱯᱚᱥᱤᱵᱤᱞᱤᱴᱤ ᱡᱟᱭᱜᱟ ᱫᱚ ᱦᱩᱭᱩᱜ ᱠᱟᱱᱟ must, you must come to my place. ᱵᱟᱹᱧ ᱚᱞ ᱟᱠᱟᱫᱼᱟ, ᱚᱱᱟᱜᱮ ᱛᱟᱦᱮᱸ ᱠᱟᱱᱟ ᱛᱮᱦᱮᱧᱟᱜ ᱞᱟᱥᱴ ᱣᱟᱨᱰ ᱫᱚ᱾ ᱢᱟᱥᱴ ᱦᱩᱭᱩᱜ ᱠᱟᱱᱟ ᱢᱤᱫᱴᱟᱝ ᱥᱴᱨᱚᱝ ᱯᱚᱥᱤᱵᱤᱞᱤᱴᱤ, ᱦᱤᱡᱩᱜ ᱜᱮ ᱦᱩᱭᱩᱜ ᱛᱟᱢᱟ, ᱠᱚᱨᱟᱣ ᱜᱮ ᱦᱩᱭᱩᱜ ᱛᱟᱢᱟ, ᱡᱟᱦᱟᱸ ᱜᱮ ᱦᱩᱭᱩᱜ ᱠᱟᱱᱟ, you have to do it, you just must do it, करना ही पड़ेगा। And he might do it, कर सकता है, नहीं भी कर सकता है, might. Then have to. Have to ᱦᱩᱭᱩᱜ ᱠᱟᱱᱟ, ᱱᱚᱣᱟ ᱫᱚ ᱡᱷᱚᱛᱚ ᱜᱮ ᱦᱩᱭᱩᱜ ᱠᱟᱱᱟ ᱠᱚᱨᱟᱣ ᱫᱟᱲᱮ ᱨᱮᱱᱟᱜ ᱠᱮᱯᱟᱥᱤᱴᱤ᱾ ᱢᱟᱥᱴ, ᱢᱟᱭᱤᱴ, have two, ᱡᱷᱚᱛᱚ ᱜᱮ ᱦᱩᱭᱩᱜ ᱠᱟᱱᱟ ᱢᱟᱱᱮ ᱥᱚᱠᱥᱚᱢ, ᱡᱷᱚᱛᱚ ᱜᱮ ᱜᱟᱱᱚᱜᱼᱟ᱾ ᱢᱟᱭᱤᱴ ᱦᱩᱭᱩᱜ ᱠᱟᱱᱟ ᱣᱤᱠ ᱵᱷᱟᱵᱽᱛᱮ, have to ᱦᱩᱭᱩᱜ ᱠᱟᱱᱟ necessary. You have to have your driving license to drive. You have to do this means ᱦᱩᱭᱩᱜ ᱠᱟᱱᱟ ᱠᱚᱨᱟᱣ ᱩᱪᱤᱛ ᱛᱟᱢ, ᱢᱤᱫᱴᱟᱝ ᱱᱮᱥᱮᱥᱟᱨᱤ ᱥᱴᱮᱯ ᱠᱟᱱᱟ᱾ ᱱᱮᱥᱮᱥᱟᱨᱤ ᱡᱤᱱᱤᱥ ᱨᱮᱫᱚ have to ᱛᱟᱦᱮᱱ ᱠᱟᱱᱟ᱾ ᱮᱱᱰ ᱞᱟᱹᱠᱛᱤᱭᱟᱱ ᱜᱮᱭᱟ, ᱠᱚᱨᱟᱣ ᱛᱮᱜᱮ ᱦᱩᱭᱩᱜᱼᱟ, ᱩᱱ ᱫᱚ ᱦᱩᱭᱩᱜ ᱠᱟᱱᱟ ᱢᱟᱥᱴ᱾ ᱳᱠᱮ, ᱨᱤᱢᱮᱢᱵᱟᱨ, ᱱᱚᱣᱟ ᱡᱷᱚᱛᱚ ᱜᱮ ᱦᱩᱭᱩᱜ ᱠᱟᱱᱟ ᱢᱚᱰᱟᱞᱥ᱾ ᱢᱚᱰᱟᱞᱥ ᱫᱚ ᱦᱩᱭᱩᱜ ᱠᱟᱱᱟ ᱚᱠᱥᱤᱞᱟᱨᱤ ᱵᱷᱟᱨᱵ, ᱚᱠᱥᱤᱞᱟᱨᱤ ᱵᱷᱟᱨᱵ ᱢᱟᱱᱮ ᱫᱚ ᱦᱮᱞᱯᱤᱝ᱾ ᱱᱚᱣᱟ ᱥᱮᱱᱴᱮᱱᱥ ᱨᱮ ᱱᱚᱣᱟ ᱥᱩᱢᱩᱝ ᱛᱮᱜᱮ ᱫᱚ ᱵᱟᱝ ᱦᱩᱭᱩᱜᱼᱟ, ᱢᱤᱫᱴᱟᱝ ᱢᱮᱱ ᱵᱷᱟᱨᱵ ᱫᱚ ᱛᱟᱦᱮᱸ ᱜᱮ ᱦᱩᱭᱩᱜᱼᱟ᱾ ᱢᱮᱱ ᱵᱷᱟᱨᱵ ᱞᱟᱦᱟᱛᱮ ᱱᱚᱣᱟ ᱠᱚ ᱥᱮᱴ ᱠᱟᱛᱮ, ᱱᱚᱣᱟ ᱠᱚ ᱯᱩᱴ ᱠᱟᱛᱮ ᱢᱤᱫᱴᱟᱝ ᱥᱮᱱᱴᱮᱱᱥ ᱨᱮᱱᱟᱜ ᱡᱟᱦᱟᱸ ᱯᱚᱥᱤᱵᱤᱞᱤᱴᱤ, ᱯᱟᱨᱢᱤᱥᱚᱱ, ᱱᱚᱣᱟ ᱡᱤᱱᱤᱥ ᱵᱩᱡᱷᱟᱹᱣ ᱦᱚᱪᱚ ᱞᱟᱹᱜᱤᱫ ᱜᱮ ᱱᱚᱣᱟ ᱢᱚᱰᱟᱞᱥ ᱠᱚᱫᱚ᱾ ᱮᱱᱰ the last of all ᱛᱮᱦᱮᱧ ᱨᱮᱱᱟᱜ ᱦᱩᱭᱩᱜ ᱠᱟᱱᱟ ᱚᱴ ᱴᱩ᱾ ᱱᱚᱣᱟ ᱦᱚᱸ ᱮᱰᱵᱷᱟᱭᱤᱥ ᱠᱟᱱᱟ᱾ ᱥᱩᱰ ᱦᱩᱭᱩᱜ ᱠᱟᱱᱟ ᱢᱤᱫᱴᱟᱝ ᱯᱚᱡᱤᱴᱤᱵᱷ ᱢᱤᱫᱴᱟᱝ ᱤᱭᱟᱹᱛᱮ, ᱡᱮ ᱠᱚᱨᱟᱣ ᱩᱪᱤᱛ ᱜᱮ ᱛᱟᱢᱟ, ᱡᱮᱢᱚᱱ ᱢᱟᱥᱴ ᱟᱨ ᱢᱟᱭᱤᱴ ᱞᱤᱧ ᱞᱟᱹᱭ ᱠᱮᱜᱼᱟ, ᱢᱤᱫᱴᱟᱝ ᱥᱴᱨᱚᱝ ᱟᱨ ᱢᱤᱫᱴᱟᱝ ᱣᱤᱠ᱾ ᱚᱱᱠᱟ ᱜᱮ ᱥᱩᱰ ᱟᱨ ᱚᱴ ᱦᱩᱭᱩᱜ ᱠᱟᱱᱟ ᱢᱤᱫᱴᱟᱝ ᱥᱴᱨᱚᱝ ᱮᱰᱵᱷᱟᱭᱤᱥ ᱟᱨ ᱢᱤᱫᱴᱟᱝ ᱦᱩᱭᱩᱜ ᱠᱟᱱᱟ ᱛᱩᱢᱠᱳ ᱠᱟᱨᱱᱟ ᱪᱟᱦᱤᱭᱮ ᱛᱷᱟ᱾ ᱱᱚᱣᱟ ᱦᱚᱸ ᱮᱰᱵᱷᱟᱭᱤᱥ ᱠᱟᱱᱟ᱾ ᱛᱚ ought to, you ought to have done this, you ought to have, ᱡᱟᱦᱟᱸ ᱜᱮ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱢᱤᱫᱴᱟᱝ ᱣᱤᱠ ᱵᱷᱟᱵᱽᱛᱮ ᱮᱰᱵᱷᱟᱭᱤᱥ ᱦᱩᱭᱩᱜ ᱠᱟᱱᱟ᱾ ᱦᱟᱸ, ᱠᱟᱨᱱᱟ ᱪᱟᱦᱤᱭᱮ ᱛᱷᱟ, ᱠᱟᱨᱱᱟ ᱪᱟᱦᱤᱭᱮ ᱛᱷᱟ, ᱭᱩ should do it, ᱠᱚᱨᱟᱣ ᱜᱮ ᱦᱩᱭᱩᱜ ᱛᱟᱢᱟ, ᱮᱱᱰ ᱠᱟᱨᱱᱟ ᱪᱟᱦᱤᱭᱮ ᱛᱷᱟ, that is the ought to. ᱛᱚ ᱱᱚᱣᱟ ᱠᱚᱜᱮ ᱛᱟᱦᱮᱸ ᱠᱟᱱᱟ ᱛᱮᱦᱮᱧᱟᱜ 11 ᱢᱚᱰᱟᱞᱥ᱾